ᱪᱟᱞᱟᱜ, ᱪᱟᱞᱟᱜ᱾ ᱚᱵᱷᱤᱨᱩᱠᱛᱚ ᱥᱚᱢᱟᱡᱽ ᱯᱷᱟᱣᱩᱱᱰᱮᱥᱚᱱ ᱞᱟᱛᱟᱨ ᱞᱟᱛᱟᱨ ᱨᱮ ᱱᱮᱴ ᱠᱚ ᱛᱚᱞ ᱟᱠᱟᱫᱼᱟ᱾ ᱟᱸᱫᱷᱞᱟ ᱟᱢ ᱦᱚᱲ ᱫᱚ᱾ ᱫᱷᱚᱲᱟ ᱠᱷᱟᱭ ᱤᱫᱤᱭᱮᱱᱟ᱾ ᱦᱳᱭ, ᱴᱷᱤᱠ ᱜᱮᱭᱟ ᱢᱟᱢᱟ, ᱢᱟ ᱛᱚᱵᱮ᱾ ᱯᱮᱲᱟ ᱦᱤᱡᱩᱜ ᱠᱟᱱ ᱜᱮᱭᱟ ᱠᱚ᱾ ᱪᱮᱫᱟᱜ?